ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ ᱟᱨ ᱢᱤᱫ ᱡᱮᱠᱷᱟ᱾ ᱟᱨ ᱛᱮᱦᱮᱧ ᱠᱳᱱᱳ ᱵᱞᱚᱜ ᱵᱷᱤᱰᱤᱭᱳ ᱟᱹᱜᱩ ᱠᱟᱛᱮ ᱵᱟᱝ ᱦᱮᱡ ᱠᱟᱹᱱᱟᱹᱧ᱾ ᱮᱠᱪᱩᱭᱮᱞᱤ ᱛᱮᱦᱮᱧ ᱥᱮᱛᱟᱜ ᱠᱷᱚᱱ ᱢᱩᱰ ᱮᱛᱚ ᱜᱮ ᱠᱷᱟᱨᱟᱯ ᱛᱟᱦᱮᱸ ᱞᱮᱱᱟ ᱡᱮ ᱵᱷᱤᱰᱤᱭᱳ ᱵᱟᱝ ᱥᱩᱴ ᱟᱠᱟᱫᱟᱹᱧ, ᱵᱞᱚᱜ ᱵᱷᱤᱰᱤᱭᱳ᱾ ᱟᱨ ᱢᱩᱰ ᱠᱷᱟᱨᱟᱯ ᱢᱟ ᱛᱟᱦᱮᱸ ᱞᱮᱱᱟ, ᱢᱮᱱᱠᱷᱟᱱ ᱱᱤᱛ ᱛᱮ ᱮᱠᱫᱚᱢ ᱯᱩᱨᱟᱹ ᱦᱮᱯᱤ ᱦᱮᱯᱤ ᱢᱩᱰ, ᱢᱩᱰ ᱯᱩᱨᱟᱹ ᱮᱠᱫᱚᱢ ᱯᱩᱨᱟᱹ ᱴᱷᱤᱠ ᱴᱷᱟᱠ ᱩᱛᱟᱹᱨ ᱟᱠᱟᱱᱟ᱾ ᱚᱱᱟ ᱨᱮᱱᱟᱜ ᱨᱤᱡᱚᱱ ᱫᱮᱠᱷᱟ ᱯᱮ ᱠᱟᱹᱱᱟᱹᱧ᱾ ᱮᱠᱪᱩᱭᱮᱞᱤ ᱱᱚᱜᱼᱚᱭ ᱴᱟᱱ ᱴᱟᱱᱟ, ᱥᱤᱫᱷᱟ ᱛᱚ? ᱦᱳᱭ, ᱮᱠᱪᱩᱭᱮᱞᱤ ᱱᱚᱣᱟ ᱯᱟᱨᱥᱮᱞ ᱦᱮᱡ ᱠᱟᱱᱟ ᱢᱤᱱᱛᱨᱟ ᱠᱷᱚᱱ᱾ ᱟᱨ ᱟᱹᱰᱤ ᱫᱤᱱ ᱠᱷᱚᱱ ᱜᱮ ᱤᱧ ᱛᱟᱺᱜᱤ ᱨᱮ ᱛᱟᱦᱮᱸ ᱞᱮᱱᱟᱹᱧ ᱟᱨ ᱟᱹᱰᱤ ᱫᱤᱱ ᱠᱷᱚᱱ ᱜᱮ ᱤᱧ ᱵᱷᱟᱹᱵᱤ ᱛᱟᱦᱮᱱᱤᱧ ᱢᱤᱱᱛᱨᱟ ᱠᱷᱚᱱ ᱥᱚᱯᱤᱝ ᱟᱹᱧ᱾ ᱟᱨ ᱢᱤᱱᱛᱨᱟ ᱠᱷᱚᱱ ᱛᱤᱥ ᱦᱚᱸ ᱵᱟᱝ ᱥᱚᱯᱤᱝ ᱟᱠᱟᱫᱟᱹᱧ, ᱱᱤᱭᱟᱹ ᱜᱮ ᱯᱷᱟᱨᱥᱴ ᱴᱟᱭᱤᱢ ᱥᱚᱯᱤᱝ ᱢᱤᱱᱛᱨᱟ ᱨᱮᱱᱟᱜ᱾ ᱛᱚ ᱟᱹᱰᱤ ᱮᱠᱥᱟᱭᱤᱴᱢᱮᱱᱴ ᱨᱮᱦᱚᱸ ᱛᱟᱦᱮᱸ ᱞᱮᱱᱟᱹᱧ᱾ ᱮᱠᱪᱩᱭᱮᱞᱤ ᱤᱧ ᱯᱷᱞᱤᱯᱠᱟᱨᱴ, ᱮᱢᱟᱡᱚᱱ, ᱱᱚᱣᱟ ᱢᱮᱥᱳ, ᱞᱟᱭᱤᱢ ᱨᱳᱰ, ᱱᱚᱣᱟ ᱠᱚ ᱚᱞᱨᱮᱰᱤ ᱤᱭᱩᱡᱽ ᱦᱩᱭ ᱠᱟᱹᱧ, ᱢᱮᱱᱠᱷᱟᱱ ᱢᱤᱱᱛᱨᱟ ᱫᱚ ᱯᱷᱟᱨᱥᱴ ᱴᱟᱭᱤᱢ ᱱᱚᱣᱟ ᱜᱮ᱾ ᱟᱨ ᱵᱟᱹᱵᱩ ᱞᱟᱹᱜᱤᱫ ᱢᱤᱫ ᱡᱮᱠᱷᱟ ᱜᱮ ᱚᱨᱰᱟᱨ ᱞᱮᱭ, ᱠᱤᱱᱛᱩ ᱤᱧ ᱞᱟᱹᱜᱤᱫ ᱫᱚ ᱯᱷᱟᱨᱥᱴ ᱴᱟᱭᱤᱢ ᱱᱚᱣᱟ ᱜᱮ᱾ ᱢᱤᱫ ᱥᱚᱯᱛᱟ ᱞᱟᱦᱟ ᱨᱮ ᱤᱧ ᱱᱚᱣᱟ ᱚᱨᱰᱟᱨ ᱞᱮᱭ᱾ ᱮᱠᱪᱩᱭᱮᱞᱤ ᱮᱰ ᱴᱩ ᱠᱟᱨᱴ ᱠᱟᱛᱮ ᱤᱧ ᱢᱟᱱᱮ ᱢᱤᱫ ᱵᱚᱪᱷᱚᱨ, ᱢᱟᱱᱮ ᱛᱤᱱᱟᱹᱜ ᱫᱤᱱ ᱠᱷᱚᱱ ᱡᱮ ᱫᱚᱦᱚ ᱠᱟᱹᱧ ᱢᱤᱱᱛᱨᱟ ᱨᱮ, ᱚᱱᱟ ᱤᱧ ᱜᱮ ᱵᱟᱰᱟᱭᱤᱧ᱾ ᱡᱟᱹᱥᱛᱤ ᱵᱟᱝ ᱵᱚᱠᱚᱨ ᱵᱚᱠᱚᱨ ᱠᱟᱛᱮ ᱱᱚᱣᱟ ᱜᱮᱫ ᱞᱮᱜᱤᱧ, ᱟᱱᱵᱚᱠᱥᱤᱝ ᱞᱮᱜᱤᱧ, ᱧᱮᱞ ᱞᱮᱜᱤᱧ ᱡᱮ ᱪᱮᱫ ᱞᱮᱠᱟ, ᱢᱟᱱᱮ ᱛᱟᱨᱯᱚᱨ ᱨᱤᱵᱷᱤᱭᱩ ᱮᱢᱟ ᱯᱮᱭᱟᱹᱧ ᱡᱮ ᱢᱤᱱᱛᱨᱟ ᱨᱮᱱᱟᱜ ᱠᱳᱣᱟᱞᱤᱴᱤ ᱪᱮᱫ ᱞᱮᱠᱟ᱾ ᱡᱷᱚᱛᱚ ᱦᱚᱲ ᱢᱟ ᱵᱮᱥ ᱜᱮ ᱨᱤᱵᱷᱤᱭᱩ ᱮᱢ ᱞᱮᱭᱟ ᱠᱚ, ᱚᱱᱟ ᱠᱷᱟᱹᱛᱤᱨ ᱛᱮ ᱱᱚᱣᱟ ᱟᱹᱜᱩ ᱠᱟᱹᱧ᱾ ᱛᱚ ᱪᱚᱞᱚ ᱱᱚᱣᱟ ᱜᱮᱫ ᱞᱮᱜᱤᱧ᱾ ᱛᱚ ᱴᱮᱱ ᱴᱮᱱᱟ᱾ ᱟᱨ ᱯᱮᱠᱮᱡᱤᱝ ᱧᱮᱞ ᱫᱟᱲᱮᱭᱟᱜ ᱠᱟᱱᱟ ᱯᱮ, ᱯᱮᱠᱮᱡᱤᱝ ᱪᱮᱛᱟᱱ ᱨᱮᱱᱟᱜ ᱢᱤᱫᱴᱟᱝ, ᱢᱟᱱᱮ ᱱᱚᱣᱟ ᱫᱚ ᱠᱟᱜᱚᱡᱽ ᱨᱮᱱᱟᱜ ᱜᱮ ᱠᱟᱱᱟ, ᱯᱞᱟᱥᱴᱤᱠ ᱨᱮᱱᱟᱜ ᱵᱟᱝᱟ᱾ ᱯᱷᱞᱤᱯᱠᱟᱨᱴ ᱠᱷᱚᱱ ᱠᱤ ᱮᱢᱟᱡᱚᱱ ᱠᱷᱚᱱ ᱦᱮᱡ ᱞᱮᱠᱷᱟᱱ, ᱮᱢᱟᱡᱚᱱᱟᱜ ᱫᱚ ᱵᱟᱝ ᱩᱭᱦᱟᱹᱨᱤᱧ, ᱟᱹᱰᱤ ᱫᱤᱱ ᱮᱢᱟᱡᱚᱱ ᱠᱷᱚᱱ ᱦᱚᱸ ᱵᱟᱝ ᱚᱨᱰᱟᱨ ᱟᱠᱟᱫᱟᱹᱧ, ᱢᱮᱱᱠᱷᱟᱱ ᱯᱷᱞᱤᱯᱠᱟᱨᱴ ᱢᱟ ᱨᱤᱥᱮᱱᱴ ᱜᱮ ᱚᱨᱰᱟᱨ ᱞᱤᱧ᱾ ᱛᱚ ᱯᱷᱞᱤᱯᱠᱟᱨᱴ ᱠᱷᱚᱱ ᱡᱟᱦᱟᱱᱟᱜ ᱦᱤᱡᱩᱜ ᱜᱮᱭᱟ, ᱚᱱᱟ ᱯᱞᱟᱥᱴᱤᱠ ᱨᱮ ᱦᱤᱡᱩᱜ ᱜᱮᱭᱟ, ᱱᱚᱣᱟ ᱠᱟᱜᱚᱡᱽ ᱨᱮᱱᱟᱜ ᱠᱟᱱᱟ᱾ ᱛᱚ ᱠᱟᱜᱚᱡᱽ ᱢᱟ ᱵᱮᱥ ᱜᱮᱭᱟ ᱟᱨ ᱯᱮᱠᱮᱡᱤᱝ ᱦᱚᱸ ᱴᱷᱤᱠ ᱴᱷᱟᱠ ᱜᱮ ᱦᱮᱡ ᱠᱟᱱᱟ, ᱵᱟᱦᱟᱨ ᱠᱷᱚᱱ ᱚᱱᱠᱟ ᱪᱮᱫ ᱫᱚ ᱵᱟᱝ ᱚᱲᱮᱡ ᱟᱠᱟᱱᱟ᱾ ᱛᱚ ᱪᱚᱞᱚ᱾ ᱟᱣ! ᱟᱫᱚ ᱠᱟᱜᱚᱡᱽ ᱨᱮᱱᱟᱜ ᱠᱟᱱᱟ ᱥᱮ᱾ ᱛᱚ ᱪᱚᱞᱚ, ᱯᱷᱟᱭᱱᱟᱞᱤ᱾ ᱛᱚ ᱯᱷᱟᱭᱱᱟᱞᱤ, ᱴᱟᱱ ᱴᱟᱲᱟ ᱴᱟᱲᱟ᱾ ᱱᱚᱭ, ᱧᱮᱞ ᱫᱟᱲᱮᱭᱟᱜ ᱠᱟᱱᱟ ᱯᱮ᱾ ᱛᱚ ᱤᱧ ᱵᱟᱨᱭᱟ ᱚᱨᱰᱟᱨ ᱞᱮᱭ, ᱱᱚᱣᱟ ᱢᱤᱫᱴᱟᱝ ᱟᱨ ᱱᱚᱣᱟ ᱢᱤᱫᱴᱟᱝ᱾ ᱛᱚ ᱵᱟᱨᱭᱟ ᱜᱮ ᱠᱷᱩᱞᱟᱹ ᱠᱟᱛᱮ ᱫᱮᱠᱷᱟᱭ ᱯᱮᱭᱟᱹᱧ᱾ ᱟᱨ ᱞᱩᱜᱽᱲᱤ ᱦᱚᱸ ᱪᱮᱫ ᱞᱮᱠᱟ ᱤᱧ ᱦᱚᱸ ᱠᱟᱹᱴᱤᱡ ᱧᱮᱞ ᱞᱮᱜᱤᱧ, ᱛᱟᱨᱯᱚᱨ ᱞᱟᱹᱭ ᱟᱯᱮᱭᱟᱹᱧ ᱡᱮ ᱱᱚᱣᱟ ᱟᱯᱮ ᱦᱟᱛᱟᱣ ᱫᱟᱲᱮᱭᱟᱜ ᱯᱮ ᱥᱮ ᱵᱟᱝ᱾ ᱤᱧ ᱵᱟᱨᱭᱟ ᱚᱨᱰᱟᱨ ᱞᱮᱭ, ᱟᱨ ᱡᱚᱠᱷᱚᱱ ᱢᱤᱫᱴᱟᱝ ᱯᱮᱠᱮᱡᱤᱝ ᱨᱮ ᱦᱮᱡ ᱠᱟᱱᱟ, ᱤᱧ ᱵᱷᱟᱹᱵᱤ ᱛᱟᱦᱮᱱᱤᱧ, ᱵᱟᱯᱨᱮ, ᱢᱤᱫᱴᱟᱝ ᱵᱷᱤᱛᱨᱤ ᱨᱮᱜᱮ ᱦᱩᱭᱱᱟ, ᱤᱧ ᱵᱟᱨᱭᱟ ᱵᱟᱨᱭᱟ ᱚᱨᱰᱟᱨ ᱠᱟᱹᱧ᱾ ᱛᱚ ᱯᱷᱟᱭᱱᱟᱞᱤ, ᱴᱟᱱ ᱴᱟᱱ, ᱧᱮᱞᱚᱜ ᱠᱟᱱᱟ? ᱱᱚᱝᱠᱟ ᱢᱤᱫᱴᱟᱝ ᱟᱱᱟᱨᱠᱟᱞᱤ ᱴᱟᱭᱤᱯ ᱠᱩᱨᱛᱤ ᱚᱨᱰᱟᱨ ᱞᱮᱫ ᱟᱹᱧ᱾ ᱟᱨ ᱠᱟᱞᱟᱨ ᱢᱟ ᱴᱷᱤᱠ ᱴᱷᱟᱠ ᱜᱮ ᱧᱮᱞᱚᱜ ᱠᱟᱱᱟ, ᱵᱮᱥ ᱜᱮ ᱧᱮᱞᱚᱜ ᱠᱟᱱᱟ᱾ ᱟᱨ ᱧᱮᱞᱛᱮ ᱢᱚᱱᱮ ᱦᱚᱸ ᱦᱩᱭᱩᱜ ᱠᱟᱱᱟ ᱡᱮ ᱤᱧᱟᱹᱜ ᱫᱚ ᱦᱩᱭᱩᱜᱼᱟ ᱱᱟ ᱯᱷᱤᱴ, ᱴᱷᱤᱠ ᱴᱷᱟᱠ ᱜᱮ ᱦᱩᱭᱩᱜᱼᱟ ᱥᱟᱭᱤᱡᱽ ᱨᱮ᱾ ᱛᱚ ᱡᱚᱠᱷᱚᱱ ᱦᱚᱨᱚᱜᱟᱹᱧ ᱱᱟ ᱛᱚᱠᱷᱚᱱ ᱱᱤᱦᱟᱹᱛᱤ ᱫᱮᱠᱷᱟ ᱯᱮᱭᱟᱹᱧ᱾ ᱟᱨ ᱥᱟᱢᱟᱝ ᱟᱨ ᱮᱠᱪᱩᱭᱮᱞᱤ ᱠᱤᱪᱷᱩ ᱫᱤᱱ ᱯᱚᱨᱮ ᱜᱮ ᱯᱨᱳᱜᱨᱟᱢ ᱠᱚ ᱢᱮᱱᱟᱜᱼᱟ ᱱᱟᱦᱟᱜ, ᱛᱚ ᱚᱱᱟ ᱠᱷᱟᱹᱛᱤᱨ ᱛᱮ ᱥᱚᱯᱤᱝ ᱪᱟᱹᱞᱩᱜ ᱠᱟᱱᱟ᱾ ᱛᱚ ᱱᱚᱜᱼᱚᱭ ᱪᱮᱫ ᱞᱮᱠᱟ ᱦᱩᱭ ᱠᱟᱱᱟ ᱱᱚᱣᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱠᱮᱢᱮᱨᱟ ᱨᱮ ᱟᱨᱟᱜ ᱟᱨᱟᱜ ᱠᱟᱞᱟᱨ ᱧᱮᱞᱚᱜ ᱠᱟᱱᱟ ᱯᱟᱪᱮᱫ, ᱢᱮᱱᱠᱷᱟᱱ ᱱᱚᱣᱟ ᱫᱚ ᱠᱟᱹᱴᱤᱡ ᱰᱤᱯ ᱯᱤᱝᱠ ᱴᱟᱭᱤᱯ ᱟᱨᱠᱤ᱾ ᱠᱟᱞᱟᱨ ᱣᱟᱭᱤᱡ ᱫᱚ ᱴᱷᱤᱠ ᱴᱷᱟᱠ ᱜᱮᱭᱟ᱾ ᱮᱵᱟᱨ ᱦᱚᱨᱚᱜ ᱠᱟᱛᱮ ᱧᱮᱞ ᱦᱩᱭᱩᱜᱼᱟ ᱤᱧ ᱪᱮᱫ ᱞᱮᱠᱟ ᱧᱮᱞᱚᱜ ᱠᱟᱹᱱᱟᱹᱧ᱾ ᱟᱨ ᱞᱩᱜᱽᱲᱤ ᱫᱚ ᱟᱹᱰᱤ ᱥᱚᱯᱷᱴ ᱜᱮᱭᱟ, ᱟᱹᱰᱤ ᱵᱮᱥ ᱜᱮᱭᱟ᱾ ᱠᱷᱟᱱ ᱤᱧ ᱡᱚᱠᱷᱚᱱ ᱚᱨᱰᱟᱨ ᱞᱮᱫᱟᱹᱧ ᱱᱚᱣᱟ ᱨᱮᱱᱟᱜ ᱯᱨᱟᱭᱤᱥ ᱛᱟᱦᱮᱸ ᱞᱮᱱᱟ 1000 ᱥᱟᱢᱛᱷᱤᱝ ᱛᱟᱦᱮᱸ ᱞᱮᱱᱟ, 1000᱾ ᱛᱚ ᱤᱧ ᱱᱚᱝᱠᱟ ᱫᱟᱢᱤ ᱵᱟᱞᱟ ᱦᱚᱸ ᱛᱤᱥ ᱦᱚᱸ ᱵᱟᱝ ᱴᱨᱟᱭ ᱜᱤᱧ, ᱥᱯᱮᱥᱟᱞᱤ ᱚᱱᱞᱟᱭᱤᱱ ᱠᱷᱚᱱ ᱱᱚᱝᱠᱟ ᱫᱟᱢᱤ ᱵᱟᱞᱟ ᱛᱤᱥ ᱦᱚᱸ ᱵᱟᱝ ᱦᱟᱛᱟᱣ ᱜᱤᱧ᱾ ᱛᱚ ᱱᱤᱭᱟᱹ ᱵᱟᱨ ᱟᱹᱰᱤ ᱫᱤᱱ ᱠᱷᱚᱱ ᱢᱟᱱᱮ ᱠᱷᱟᱹᱞᱤ ᱞᱟᱹᱭ ᱜᱤᱧ, ᱞᱟᱹᱭ ᱜᱤᱧ, ᱞᱟᱹᱭ ᱜᱤᱧ, ᱛᱚ ᱥᱳᱱᱟ ᱞᱟᱹᱭ ᱠᱤ ᱵᱟᱝᱟ ᱢᱤᱫ ᱡᱮᱠᱷᱟ ᱚᱨᱰᱟᱨ ᱢᱮ᱾ ᱟᱨ ᱤᱧ ᱦᱚᱸ ᱧᱮᱞ ᱠᱮᱫᱟᱹᱧ ᱨᱤᱵᱷᱤᱭᱩ ᱠᱚ ᱴᱷᱤᱠ ᱴᱷᱟᱠ ᱜᱮ ᱛᱟᱦᱮᱸ ᱞᱮᱱᱟ, ᱚᱱᱟ ᱠᱷᱟᱹᱛᱤᱨ ᱱᱚᱣᱟ ᱦᱟᱛᱟᱣ ᱦᱩᱭ ᱞᱮᱱᱟ᱾ ᱛᱚ ᱱᱚᱣᱟ ᱢᱟ ᱵᱮᱥ ᱜᱮ ᱧᱮᱞᱚᱜ ᱠᱟᱱᱟ, ᱮᱵᱟᱨ ᱦᱚᱨᱚᱜ ᱠᱟᱛᱮ ᱧᱮᱞ ᱦᱩᱭᱩᱜᱼᱟ᱾ ᱟᱨ ᱢᱤᱫᱴᱟᱝ ᱦᱟᱛᱟᱣ ᱠᱟᱹᱧ ᱥᱮ, ᱠᱟᱞᱟᱨᱴᱟ ᱢᱟ ᱮᱴᱟᱜ ᱜᱮ ᱧᱮᱞᱚᱜ ᱠᱟᱱᱟ᱾ ᱠᱷᱩᱞᱟᱹ ᱞᱟᱦᱟ ᱨᱮᱜᱮ ᱪᱮᱠᱟ ᱪᱚ ᱠᱟᱞᱟᱨ ᱢᱤᱫᱴᱟᱝ ᱧᱮᱞᱮᱫ ᱟᱹᱧ᱾ ᱳ, ᱛᱚ ᱱᱚᱜᱼᱚᱭ ᱱᱚᱝᱠᱟᱱᱟᱜ ᱢᱤᱫᱴᱟᱝ, ᱱᱚᱣᱟ ᱫᱚ ᱥᱮᱴ ᱦᱮᱡ ᱠᱟᱱᱟ᱾ ᱱᱚᱝᱠᱟ ᱪᱮᱛᱟᱱ ᱨᱮ ᱠᱩᱨᱛᱤ, ᱯᱞᱟᱡᱳ ᱟᱨ ᱫᱩᱯᱟᱴᱴᱟ ᱥᱮᱴ ᱱᱚᱣᱟ ᱦᱚᱸ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ᱾ ᱪᱮᱫ ᱞᱮᱠᱟ ᱧᱮᱞᱚᱜ ᱠᱟᱱᱟ ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ᱾ ᱱᱚᱣᱟ ᱫᱚ ᱢᱟᱱᱮ ᱪᱮᱫ ᱞᱟᱹᱭ, ᱱᱚᱣᱟ ᱫᱚ ᱥᱯᱮᱥᱟᱞᱤ ᱟᱹᱰᱤ ᱪᱚᱨᱚᱠ ᱧᱮᱞᱚᱜ ᱠᱟᱱ ᱛᱟᱦᱮᱸᱫ ᱤᱭᱟᱹ ᱨᱮ, ᱯᱷᱳᱴᱳ ᱨᱮ᱾ ᱟᱨ ᱱᱤᱛᱚᱜ ᱡᱮ ᱠᱮᱢᱮᱨᱟ, ᱤᱧ ᱠᱮᱢᱮᱨᱟ ᱨᱮᱦᱚᱸ ᱟᱹᱰᱤ ᱪᱚᱨᱚᱠ ᱧᱮᱞᱚᱜ ᱠᱟᱱᱟ, ᱢᱮᱱᱠᱷᱟᱱ ᱱᱚᱣᱟ ᱠᱟᱞᱟᱨᱴᱟ ᱴᱷᱤᱠ ᱦᱳᱣᱟᱭᱤᱴ ᱦᱚᱸ ᱵᱟᱝᱟ, ᱚᱯᱷ ᱦᱳᱣᱟᱭᱤᱴ ᱠᱟᱞᱟᱨ᱾ ᱱᱚᱣᱟ ᱢᱤᱫᱴᱟᱝ ᱤᱭᱩᱱᱤᱠ ᱠᱟᱞᱟᱨ ᱴᱟᱭᱤᱯ ᱟᱨᱠᱤ᱾ ᱟᱨ ᱥᱟᱶᱛᱮ ᱱᱚᱝᱠᱟᱱᱟᱜ ᱢᱤᱫᱴᱟᱝ ᱯᱞᱟᱡᱳ᱾ ᱱᱚᱣᱟ ᱨᱮᱱᱟᱜ ᱜᱷᱮᱨ ᱦᱚᱸ ᱟᱹᱰᱤ ᱪᱚᱨᱚᱠ ᱢᱮᱱᱟᱜ ᱜᱮᱭᱟ, ᱥᱮᱬᱟ ᱜᱮᱭᱟ ᱜᱷᱮᱨᱴᱟ, ᱵᱮᱥ ᱜᱮ ᱧᱮᱞᱚᱜ ᱠᱟᱱᱟ᱾ ᱛᱚ ᱡᱚᱠᱷᱚᱱ ᱴᱨᱟᱭ ᱤᱧ ᱱᱟ ᱛᱚᱠᱷᱚᱱ ᱫᱮᱠᱷᱟ ᱯᱮᱭᱟᱹᱧ᱾ ᱟᱨ ᱚᱱᱟ ᱥᱟᱶᱛᱮ ᱱᱚᱣᱟ ᱢᱤᱫᱴᱟᱝ ᱫᱩᱯᱟᱴᱴᱟ, ᱫᱩᱯᱟᱴᱴᱟ ᱫᱚ ᱟᱹᱰᱤ ᱪᱚᱨᱚᱠ ᱜᱮᱭᱟ, ᱢᱟᱱᱮ ᱡᱟᱹᱥᱛᱤ ᱥᱮᱬᱟ ᱦᱚᱸ ᱵᱟᱝᱟ, ᱡᱟᱹᱥᱛᱤ ᱦᱩᱰᱤᱧ ᱦᱚᱸ ᱵᱟᱝᱟ, ᱟᱨ ᱟᱹᱰᱤ ᱪᱚᱨᱚᱠ, ᱢᱟᱱᱮ ᱞᱩᱠᱴᱟ ᱜᱮ ᱟᱞᱜᱟ ᱧᱮᱞᱚᱜᱼᱟ ᱱᱟᱦᱟᱜ᱾ ᱛᱚ ᱦᱳᱭ, ᱛᱮᱦᱮᱧ ᱛᱟᱦᱮᱸ ᱞᱮᱱᱟ ᱱᱚᱣᱟ ᱵᱟᱨᱭᱟ ᱥᱚᱯᱤᱝ᱾ ᱮᱠᱪᱩᱭᱮᱞᱤ ᱥᱮᱛᱟᱜ ᱠᱷᱚᱱ ᱢᱩᱰ ᱵᱮᱥ ᱵᱟᱝ ᱛᱟᱦᱮᱸ ᱞᱮᱱᱟ, ᱚᱱᱟ ᱠᱷᱟᱹᱛᱤᱨ ᱵᱷᱤᱰᱤᱭᱳ ᱵᱟᱝ ᱥᱩᱴ ᱟᱠᱟᱫᱟᱹᱧ, ᱵᱞᱚᱜ ᱵᱷᱤᱰᱤᱭᱳ᱾ ᱛᱚ ᱡᱚᱠᱷᱚᱱ ᱱᱚᱣᱟ ᱵᱟᱨᱭᱟ ᱦᱮᱡ ᱮᱱᱟ, ᱛᱚᱠᱷᱚᱱ ᱮᱛᱚ ᱨᱟᱹᱥᱠᱟᱹ ᱵᱩᱡᱷᱟᱹᱣ ᱠᱤᱧ᱾ ᱟᱨ ᱱᱤᱛᱚᱜ ᱥᱳᱱᱟ ᱚᱲᱟᱜ ᱛᱮ ᱵᱟᱹᱱᱩᱭᱟ, ᱥᱳᱱᱟ ᱫᱚ ᱪᱟᱞᱟᱣ ᱠᱟᱱᱟᱭ ᱠᱟᱹᱢᱤ ᱛᱮ, ᱵᱟᱝᱠᱷᱟᱱ ᱥᱳᱱᱟ ᱥᱟᱢᱟᱝ ᱨᱮ ᱠᱚᱨᱟᱣ ᱠᱤᱧ᱾ ᱟᱨ ᱮᱛᱚ ᱨᱟᱹᱥᱠᱟᱹ ᱵᱩᱡᱷᱟᱹᱣ ᱠᱤᱧ, ᱟᱨ ᱵᱷᱟᱵᱤ ᱠᱤᱧ ᱵᱟᱝ, ᱛᱟᱺᱜᱤ ᱯᱷᱟᱺᱜᱤ ᱵᱟᱝᱟ, ᱤᱧ ᱱᱤᱡᱮ ᱛᱮᱜᱮ ᱢᱤᱫᱴᱟᱝ ᱟᱱᱵᱚᱠᱥᱤᱝ ᱦᱩᱭ ᱠᱤᱧ᱾ ᱟᱨ ᱥᱯᱮᱥᱟᱞᱤ ᱚᱱᱟ ᱠᱷᱚᱱ ᱱᱚᱣᱟᱴᱟᱜ ᱡᱟᱹᱥᱛᱤ ᱠᱩᱥᱤᱜ ᱠᱟᱱᱟ, ᱢᱟᱱᱮ ᱦᱚᱨᱚᱜ ᱠᱟᱛᱮ ᱧᱮᱞ ᱦᱩᱭᱩᱜᱼᱟ ᱚᱠᱟ ᱪᱚᱨᱚᱠ ᱧᱮᱞᱚᱜ ᱠᱟᱱᱟ᱾ ᱛᱚ ᱪᱚᱞᱚ, ᱛᱮᱦᱮᱧᱟᱜ ᱵᱷᱤᱰᱤᱭᱳ ᱱᱩᱱᱴᱩᱠᱩ ᱜᱮ, ᱡᱟᱥᱴ ᱦᱩᱰᱤᱧ ᱥᱟ ᱢᱤᱫᱴᱟᱝ ᱵᱷᱤᱰᱤᱭᱳ ᱥᱮᱭᱟᱨ ᱠᱮᱫ ᱯᱮᱭᱟᱹᱧ᱾ ᱛᱚ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱚᱣᱟ ᱵᱟᱨᱭᱟ ᱵᱷᱤᱛᱤᱨ ᱨᱮ ᱚᱠᱟ ᱪᱚᱨᱚᱠ ᱧᱮᱞᱮᱫᱼᱟ ᱯᱮ, ᱚᱱᱟ ᱦᱚᱸ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱟᱨ ᱠᱤᱪᱷᱩ ᱫᱤᱱ ᱯᱚᱨᱮ ᱜᱮ ᱢᱤᱫᱴᱟᱝ ᱯᱨᱳᱜᱨᱟᱢ ᱦᱩᱭᱩᱜᱼᱟ ᱱᱟ, ᱛᱚ ᱚᱱᱟ ᱴᱟᱭᱤᱢ ᱨᱮ ᱱᱚᱣᱟ ᱵᱟᱨᱭᱟ ᱞᱩᱜᱽᱲᱤ ᱜᱮ ᱦᱚᱨᱚᱜᱟᱹᱧ ᱱᱟ, ᱛᱚ ᱧᱮᱞ ᱫᱟᱲᱮᱭᱟᱜᱼᱟ ᱯᱮ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾